ᱡᱟᱦᱟᱸ ᱛᱮᱦᱮᱧ ᱦᱮᱡ ᱠᱟᱛᱮ ᱥᱟᱹᱨᱩᱫᱟ ᱥᱟᱞᱟᱜ ᱧᱟᱯᱟᱢ ᱦᱩᱭᱱᱟ, ᱚᱱᱟᱜᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱥᱟᱱᱟᱢ ᱠᱚᱜᱮ ᱡᱚᱦᱟᱨ᱾ ᱟᱨ ᱤᱧ ᱜᱮ ᱥᱟᱹᱫᱷᱩ ᱢᱟᱨᱰᱤ᱾ ᱟᱨ ᱛᱮᱦᱮᱧ ᱫᱚ ᱱᱟᱦᱟᱜ ᱞᱮ ᱥᱮᱱᱚᱜ ᱠᱟᱱᱟ ᱵᱚᱞ ᱮᱱᱮᱡ᱾ ᱟᱨ ᱵᱚᱞ ᱮᱱᱮᱡ ᱫᱚ ᱱᱟᱦᱟᱜ ᱞᱮ ᱥᱮᱱᱚᱜ ᱠᱟᱱᱟ ᱠᱩᱸᱫᱩᱲᱤᱭᱟᱹ, ᱚᱱᱟ ᱜᱷᱟᱹᱴᱤ ᱞᱟᱛᱟᱨ, ᱵᱟᱹᱨᱤᱯᱟᱫᱟ ᱯᱟᱥᱴᱟ ᱥᱮᱫ ᱱᱟᱦᱟᱜ᱾ ᱟᱞᱮ ᱫᱚ ᱱᱟᱦᱟᱜ ᱞᱮ ᱢᱮᱱᱟ ᱜᱷᱟᱹᱴᱤ ᱞᱟᱛᱟᱨ ᱜᱮ᱾ ᱟᱫᱚ ᱱᱤᱛᱚᱜ ᱱᱟᱦᱟᱜ ᱞᱮ ᱥᱮᱱᱚᱜ ᱠᱟᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱤᱧ ᱫᱚ PM hostel ᱨᱮ ᱱᱟᱦᱟᱜ᱾ ᱟᱨ ᱠᱚᱲᱟ ᱠᱚ ᱱᱟᱦᱟᱜ ᱡᱚᱛᱚ ᱱᱚᱰᱮ ᱜᱮ ᱦᱮᱡ ᱠᱟᱛᱮ ᱱᱟᱦᱟᱜ ᱱᱚᱰᱮ ᱠᱷᱚᱱᱟᱜ ᱜᱮ ᱱᱟᱦᱟᱜ ᱢᱤᱫ ᱫᱷᱟᱣ ᱛᱮᱞᱮ ᱥᱮᱱᱚᱜᱼᱟ᱾ ᱟᱨ ᱠᱚᱲᱟ ᱠᱚᱫᱚ ᱱᱟᱦᱟᱜ ᱡᱚᱛᱚ ᱜᱮᱠᱚ ᱥᱮᱴᱮᱨ ᱟᱠᱟᱱᱟ᱾ ᱟᱨ ᱠᱚᱲᱟ ᱠᱚᱫᱚ ᱱᱟᱦᱟᱜ ᱱᱩᱠᱩ ᱠᱚ ᱢᱮᱱᱟᱜ ᱠᱚᱣᱟ᱾ ᱫᱟᱫᱟ, ᱟᱹᱰᱤ ᱦᱤᱨᱳ ᱜᱮᱢ ᱧᱮᱞᱚᱜ ᱠᱟᱱᱟ᱾ ᱤᱧ ᱦᱤᱨᱳ ᱠᱚᱲᱟ ᱠᱟᱹᱱᱟᱹᱧ᱾ ᱟᱨ ᱛᱮᱦᱮᱧ ᱛᱤᱱᱟᱹᱜ ᱮᱢ ᱜᱳᱞᱟ? ᱟᱢ ᱪᱟᱞᱟᱣ ᱞᱮᱱᱟᱢ? ᱜᱳᱞᱟᱹᱧ᱾ ᱪᱮᱥᱴᱟᱭᱟᱵᱚ ᱵᱟᱪᱮ᱾ ᱟᱨ ᱠᱚᱲᱟ ᱠᱚ ᱱᱟᱦᱟᱜ ᱱᱩᱠᱩ ᱠᱚ, ᱟᱨ ᱥᱩᱥᱤᱞ ᱫᱟ ᱦᱚᱸ ᱱᱟᱦᱟᱜ ᱢᱮᱱᱟᱭᱟ, ᱥᱩᱥᱤᱞ ᱫᱟ ᱦᱚᱸ ᱥᱟᱶ ᱨᱮ ᱢᱮᱱᱟᱭᱟ᱾ ᱟᱨ ᱥᱩᱥᱤᱞ ᱫᱟ ᱢᱟ ᱠᱟᱹᱴᱤᱡ ᱦᱳᱭ, ᱤᱧᱟᱹᱜ ᱫᱚ ᱠᱟᱹᱢᱤ ᱱᱟᱦᱟᱜ ᱢᱮᱱᱟᱜᱼᱟ, ᱤᱧ ᱫᱚ ᱵᱟᱹᱧ ᱪᱟᱞᱟᱜ ᱠᱟᱱᱟ ᱛᱟᱵᱚ᱾ ᱟᱨ ᱵᱤᱵᱷᱟᱜᱽ ᱢᱟ ᱟᱞᱟᱜᱽ ᱟᱞᱟᱜᱽ ᱫᱷᱟᱨᱟ ᱜᱮᱭᱟ ᱱᱟᱦᱟᱜ᱾ ᱦᱳᱭ ᱛᱚ᱾ ᱟᱞᱮ ᱢᱟ ᱠᱤᱨᱛᱚᱱ ᱵᱟᱞᱟ ᱠᱟᱱᱟᱞᱮ, ᱟᱨ ᱡᱷᱟᱯᱚᱱ ᱧᱚᱜ ᱱᱟᱦᱟᱜ ᱞᱮ ᱛᱮᱦᱮᱧ᱾ ᱟᱪᱪᱷᱟ᱾ ᱟᱨ ᱱᱩᱠᱩ ᱱᱟᱦᱟᱜ ᱠᱚ ᱪᱟᱞᱟᱜ ᱠᱟᱱᱟ ᱢᱚᱬᱡᱟ, ᱱᱩᱭ ᱨᱟᱦᱩᱞ ᱠᱩᱢᱟᱨ ᱴᱩᱰᱩ᱾ ᱩᱱᱤ ᱫᱚ ᱱᱟᱦᱟᱜ ᱰᱨᱟᱭᱵᱷᱟᱨ ᱠᱟᱱᱟᱭ᱾ ᱰᱨᱟᱭᱵᱷᱟᱨ ᱠᱟᱱᱟᱭ᱾ ᱤᱭᱟᱹ ᱦᱚᱸ, ᱛᱮᱦᱮᱧ ᱛᱮᱦᱮᱧ ᱰᱨᱟᱭᱵᱷᱟᱨ ᱪᱟᱱᱥ ᱧᱟᱢ ᱟᱠᱟᱫᱼᱟ᱾ ᱦᱳᱭ, ᱟᱨ ᱠᱚᱲᱟ ᱠᱚ ᱱᱟᱦᱟᱜ ᱱᱩᱠᱩ ᱜᱟᱹᱰᱤ ᱨᱮᱠᱚ ᱫᱩᱲᱩᱵ ᱟᱠᱟᱱᱟ᱾ ᱟᱨ ᱢᱟᱹᱞᱤᱠ ᱦᱚᱸ ᱤᱧ ᱜᱮ᱾ ᱟᱨ ᱥᱩᱥᱤᱞ ᱫᱟ ᱱᱟᱦᱟᱜ ᱛᱮᱦᱮᱧ ᱞᱮ ᱥᱮᱱᱚᱜ ᱠᱟᱱᱟ ᱪᱮ, ᱮᱱᱠᱷᱟᱱ ᱠᱤᱪᱷᱤ ᱢᱟᱱᱮ ᱤᱭᱟᱹ ᱠᱚ ᱮᱢ ᱧᱚᱜ ᱟᱞᱮᱭᱟ, ᱢᱟᱱᱮ ᱪᱮᱫ ᱠᱚ ᱢᱮᱱᱟ ᱚᱱᱟ ᱫᱚ, ᱫᱤᱞ ᱫᱟᱲᱮ ᱠᱚ ᱱᱟᱦᱟᱜ᱾ ᱫᱤᱞ ᱫᱟᱲᱮ ᱫᱚ ᱢᱮᱱᱟᱜ ᱜᱮᱭᱟ ᱢᱟᱲᱟᱝ ᱠᱷᱚᱱᱟᱜ ᱜᱮ, ᱥᱟᱨᱦᱟᱣ ᱫᱚ ᱪᱟᱞ ᱦᱩᱭᱩᱜ ᱜᱮᱭᱟ᱾ ᱡᱟᱹᱱᱛᱤ ᱪᱟᱢᱯᱤᱭᱟᱱ ᱵᱮᱥ ᱮᱱᱮᱡ ᱦᱤᱡᱩᱜ ᱢᱟ, ᱵᱮᱥ ᱮᱱᱮᱡ ᱛᱟᱵᱚᱱ ᱯᱮ᱾ ᱟᱨ ᱪᱮᱥᱴᱟᱭᱟᱞᱮ᱾ ᱜᱳᱞ ᱠᱚᱲᱟ ᱢᱟ ᱱᱟᱦᱟᱜ ᱟᱹᱵᱤᱱ ᱜᱮ ᱛᱚ? ᱦᱳᱭ, ᱴᱷᱤᱠ ᱜᱮᱭᱟ, ᱜᱳᱞ ᱢᱟ ᱱᱟᱦᱟᱜ ᱵᱚ ᱪᱮᱥᱴᱟᱭᱟ, ᱜᱳᱞ ᱜᱮ ᱱᱟᱦᱟᱜ᱾ ᱟᱨ ᱱᱩᱭ ᱱᱟᱦᱟᱜ ᱢᱟᱰᱨᱩᱥ, ᱟᱯᱮ ᱪᱤᱱᱦᱟᱹᱣ ᱟᱠᱟᱫ ᱛᱮᱜᱮ ᱱᱟᱦᱟᱜ ᱯᱮ᱾ ᱟᱨ ᱦᱟᱹᱱᱤ ᱢᱟ ᱥᱤᱝᱜᱩ ᱢᱟᱨᱰᱤ, ᱯᱩᱨᱟᱹ ᱵᱤᱡᱤ ᱨᱮᱜᱮ ᱢᱮᱱᱟᱭᱟ᱾ ᱱᱩᱭ ᱫᱚ ᱵᱤᱡᱤ ᱥᱤᱝᱜᱩ ᱢᱟᱨᱰᱤ, ᱢᱟ ᱦᱟᱭ ᱧᱚᱜ ᱟᱠᱚ ᱢᱮ᱾ ᱵᱤᱡᱤ ᱨᱮ ᱛᱟᱵᱚ ᱢᱮᱱᱟᱧᱟ, ᱦᱮᱸ? ᱨᱚᱯᱚᱲᱟ ᱱᱟᱦᱟᱜ ᱟᱵᱚ ᱜᱚᱰᱟ ᱨᱮ ᱥᱮᱴᱮᱨ ᱠᱟᱛᱮ᱾ And we're flying so close to where we belong. And we're trying to go somewhere new. And I try to crack this iceberg open till it shatters through the ocean. I wanna make shockwaves. I wanna make shockwaves with you. ᱟᱨ ᱥᱟᱺᱜᱤᱧ ᱫᱷᱟᱨᱟ ᱞᱮ ᱥᱮᱱᱚᱜ ᱠᱟᱱᱟ ᱪᱮ, ᱠᱚᱲᱟ ᱠᱚᱠᱚ ᱡᱟᱹᱯᱤᱫ ᱤᱫᱤ ᱜᱚᱫᱚᱜᱼᱟ ᱜᱟᱹᱰᱤ ᱨᱮ᱾ ᱫᱩᱢ ᱠᱟᱱᱟ ᱠᱚ, ᱫᱩᱢ᱾ ᱫᱩᱢ ᱠᱟᱱᱟᱞᱮ᱾ ᱥᱮᱴᱮᱨᱱᱟ ᱵᱟᱝᱨᱤᱯᱚᱥᱤ ᱪᱷᱚᱠᱚ, ᱟᱨ ᱱᱤᱛᱚᱜ ᱫᱚ ᱱᱟᱦᱟᱜ ᱯᱚᱭᱰᱚ ᱫᱟᱜ ᱠᱚᱞᱮ ᱧᱩ ᱧᱚᱜᱮᱜᱼᱟ᱾ ᱟᱨ ᱱᱩᱠᱩ ᱱᱟᱦᱟᱜ ᱠᱚᱲᱟ ᱠᱚ ᱯᱚᱭᱰᱚ ᱫᱟᱜ ᱠᱚ ᱥᱟᱵ ᱟᱠᱟᱜᱼᱟ, ᱟᱨ ᱱᱚᱜᱼᱚᱭ ᱱᱟᱦᱟᱜ ᱤᱧ ᱥᱟᱵ ᱟᱠᱟᱜᱼᱟ, ᱤᱧ ᱦᱚᱸ ᱧᱩ ᱧᱚᱜᱮᱜᱼᱟ ᱞᱮ, ᱟᱨ ᱠᱚᱲᱟ ᱠᱚᱠᱚ ᱛᱤᱸᱜᱩ ᱟᱠᱟᱱᱟ᱾ ᱧᱩ ᱫᱚ ᱵᱟᱝ, ᱴᱮᱴ ᱴᱷᱮᱨᱟ ᱞᱮ ᱥᱟᱵ ᱟᱠᱟᱜᱼᱟ᱾ ᱱᱩᱠᱤᱱ ᱫᱚ ᱱᱟᱦᱟᱜ ᱠᱤᱱ ᱧᱩ ᱦᱩᱭ ᱜᱚᱫ ᱟᱠᱟᱜᱼᱟ᱾ ᱚᱱᱟ ᱯᱟᱭᱤᱯ ᱚᱨ ᱡᱷᱟᱹᱞ ᱩᱛᱟᱹᱨ ᱠᱮᱜᱼᱟ ᱱᱚᱜᱼᱚᱭ᱾ ᱟᱹᱰᱤ ᱡᱳᱨ ᱱᱟᱦᱟᱜ ᱞᱮ ᱪᱷᱩᱴᱟᱹᱣ ᱠᱟᱱᱟ, ᱵᱟᱠᱷᱟᱱ ᱱᱟᱦᱟᱜ ᱵᱮᱥ ᱱᱟᱦᱟᱜ ᱵᱟᱞᱮ ᱠᱷᱮᱞᱟ᱾ ᱢᱟᱱᱮ ᱱᱤᱛᱚᱜ ᱨᱮᱜᱮ ᱱᱟᱦᱟᱜ ᱱᱩᱭ ᱵᱟᱹᱱᱰᱤ ᱫᱟ ᱱᱟᱦᱟᱜ ᱢᱟᱹᱞᱤᱠ ᱠᱟᱱᱟᱭ, ᱟᱨ ᱵᱮᱥ ᱱᱟᱦᱟᱜ ᱟᱹᱰᱤ ᱥᱚᱠᱛᱚᱭ ᱠᱷᱟᱣᱟᱣᱮᱫ ᱞᱮᱭᱟ᱾ ᱯᱚᱭᱰᱚ ᱫᱟᱜ ᱠᱚ ᱯᱩᱨᱟᱹᱭ ᱠᱤᱨᱤᱧ ᱟᱞᱮ ᱠᱟᱱᱟ, ᱥᱮᱣ ᱠᱚ ᱱᱟᱦᱟᱜ ᱠᱤᱨᱤᱧ ᱟᱞᱮ ᱠᱟᱱᱟ᱾ ᱟᱨ ᱫᱟᱲᱮᱜ ᱜᱮ ᱱᱟᱦᱟᱜ ᱟᱥᱟ ᱢᱟ ᱢᱮᱱᱟᱜᱼᱟ, ᱟᱫᱚ ᱪᱮᱫ ᱪᱤᱠᱟᱹᱜ ᱠᱟᱱᱟ ᱛᱮᱦᱮᱧᱟᱜ ᱢᱮᱪ ᱱᱟᱦᱟᱜ, ᱵᱮᱴᱟ ᱱᱟᱦᱟᱜ ᱛᱤᱱᱟᱹᱜ ᱜᱳᱞᱮᱜᱼᱟ? ᱯᱚᱭᱰᱚ ᱫᱟᱜ ᱜᱤᱧ ᱠᱷᱩᱣᱟᱹᱭ ᱠᱟᱱᱟ, ᱢᱟᱱᱮ ᱮᱱᱮᱡ ᱯᱤᱪᱷᱤ ᱯᱮᱭᱟ ᱯᱩᱱᱭᱟᱹ ᱜᱳᱞ ᱤᱧ ᱢᱮᱱᱮᱜᱼᱟ ᱱᱟᱦᱟᱜ᱾ ᱴᱷᱤᱠ ᱜᱮᱭᱟ, ᱪᱮᱥᱴᱟ ᱦᱩᱭᱩᱜᱼᱟ᱾ ᱯᱮ ᱯᱩᱱ ᱦᱚᱲ ᱠᱟᱹᱴᱤᱡ ᱠᱟᱛᱮ ᱜᱳᱞ ᱫᱚᱨᱠᱟᱨ ᱛᱟᱦᱮᱸ᱾ ᱟᱨ ᱱᱚᱜᱼᱚ ᱱᱚᱝᱠᱟ ᱱᱟᱦᱟᱜ ᱥᱤᱝᱜᱩ ᱫᱟ ᱯᱩᱨᱟᱹ ᱪᱷᱩᱴᱟᱹᱣ ᱠᱟᱱᱟ, ᱱᱩᱭ ᱛᱟᱵᱚᱱ ᱱᱟᱦᱟᱜ ᱯᱮ ᱧᱮᱞᱮ ᱠᱟᱱᱟ᱾ ᱨᱮᱸᱜᱮᱡ ᱤᱧ ᱵᱩᱡᱷᱟᱹᱣᱮᱫ ᱛᱟᱦᱮᱸᱫ, ᱵᱟᱹᱦᱩ ᱫᱟᱠᱟ ᱵᱟᱭ ᱮᱢ ᱠᱟᱹᱧᱟ ᱚᱲᱟᱜ ᱨᱮᱫᱚ, ᱚᱱᱟ ᱪᱤᱠᱟᱹ ᱱᱚᱰᱮ ᱡᱚᱢ ᱫᱟᱲᱮ ᱧᱚᱜ ᱦᱩᱭᱩᱜ ᱠᱟᱱᱟ᱾ ᱟᱨ ᱱᱚᱜᱼᱚᱭ ᱤᱧ ᱧᱩᱭᱮᱫᱼᱟ᱾ ᱦᱮᱸ? ᱴᱷᱤᱠ ᱜᱮᱭᱟ, ᱪᱷᱩᱴᱟᱹᱣ ᱠᱟᱱᱟᱞᱮ᱾ ᱟᱨ ᱵᱟᱹᱱᱰᱤ ᱫᱟ ᱫᱚ ᱱᱟᱦᱟᱜ ᱧᱩ ᱦᱩᱭ ᱠᱮᱜᱼᱟ, ᱦᱟᱱᱮ ᱱᱟᱦᱟᱜ ᱵᱟᱹᱱᱰᱤ ᱫᱟ ᱦᱤᱡᱩᱜ ᱠᱟᱱᱟ᱾ ᱵᱟᱹᱱᱰᱤ ᱫᱟ ᱱᱟᱦᱟᱜ ᱤᱧ ᱫᱮᱠᱷᱟᱣ ᱧᱚᱜ ᱟᱯᱮᱭᱟ᱾ ᱤᱫᱤ ᱛᱚᱨᱟᱭ ᱢᱮ ᱵᱟᱹᱱᱰᱤ ᱫᱟ ᱚᱱᱟ᱾ ᱵᱟᱹᱱᱰᱤ ᱫᱟ, ᱧᱩ ᱦᱩᱭ ᱠᱮᱜ ᱟᱢ ᱫᱚ? ᱦᱚᱸ, ᱧᱩ ᱦᱩᱭ ᱠᱮᱜᱼᱟ᱾ ᱧᱩ ᱦᱩᱭ ᱠᱮᱜ ᱟᱢ ᱥᱮ ᱟᱹᱣᱨᱤᱢ ᱧᱩᱭᱟ? ᱧᱩ ᱦᱩᱭ ᱠᱮᱜᱼᱟ᱾ ᱟᱪᱪᱷᱟ᱾ ᱫᱟᱫᱟ, ᱟᱨ ᱪᱮᱫ ᱠᱚᱢ ᱞᱟᱹᱭ ᱧᱚᱜᱟ ᱪᱮ ᱵᱟᱢ ᱞᱟᱹᱭᱟ? ᱤᱧ ᱪᱮᱫ ᱦᱚᱸ ᱵᱟᱹᱧ ᱞᱟᱹᱭᱟ, ᱫᱟᱠᱟ ᱜᱮ ᱵᱟᱹᱧ ᱡᱚᱢ ᱠᱟᱜᱼᱟ, ᱨᱮᱸᱜᱮᱡ ᱛᱟᱨᱟ ᱨᱮᱸᱜᱮᱡ ᱠᱟᱱᱟ, ᱦᱳᱭ᱾ ᱟᱫᱚ ᱦᱟᱸᱰᱮ ᱥᱮᱴᱮᱨ ᱠᱟᱛᱮ ᱢᱟᱹᱞᱤᱠ ᱫᱚ ᱱᱟᱦᱟᱜ ᱢᱮᱱᱮᱫᱼᱟ, ᱦᱟᱸᱰᱮ ᱜᱚᱰᱟ ᱥᱮᱴᱮᱨ ᱠᱟᱛᱮ ᱜᱮ ᱱᱟᱦᱟᱜ ᱫᱟᱠᱟ ᱫᱚᱧ ᱡᱚᱢ ᱦᱚᱪᱚ ᱯᱮᱭᱟ᱾ ᱦᱳᱭ, ᱵᱟᱥᱠᱮ ᱫᱟᱠᱟᱧ ᱚᱰᱟᱨ ᱟᱠᱟᱫ ᱟᱨ ᱢᱩᱱᱜᱟᱹ ᱟᱲᱟᱜ ᱩᱛᱩ᱾ ᱟᱨ ᱱᱤᱛᱚᱜ ᱫᱚ ᱱᱟᱦᱟᱜ ᱜᱚᱰᱟ ᱞᱮ ᱥᱮᱴᱮᱨ ᱜᱚᱫ ᱮᱱᱟ, ᱠᱩᱸᱫᱩᱲᱤᱭᱟᱹ ᱜᱚᱰᱟ᱾ ᱟᱨ ᱱᱤᱛᱚᱜ ᱴᱟᱭᱤᱢ ᱦᱩᱭᱩᱜ ᱠᱟᱱᱟ 11ᱴᱟ᱾ ᱟᱨ ᱱᱤᱛᱚᱜ ᱱᱟᱦᱟᱜ ᱫᱚᱨᱥᱚᱠ ᱠᱚᱦᱚᱸ ᱵᱟᱹᱭ ᱵᱟᱹᱭ ᱛᱮ ᱱᱟᱦᱟᱜ ᱠᱚ ᱦᱤᱡᱩᱜ ᱠᱟᱱᱟ ᱧᱮᱧᱮᱞ ᱵᱟᱠᱷᱨᱟ᱾ ᱟᱨ ᱟᱹᱰᱤ ᱥᱚᱠᱛᱚ ᱱᱟᱦᱟᱜ ᱠᱚ ᱵᱷᱤᱲᱚᱜᱼᱟ ᱛᱮᱦᱮᱧ ᱫᱚ᱾ ᱛᱮᱦᱮᱧ ᱫᱚ ᱢᱩᱪᱟᱹᱫ ᱫᱤᱱ ᱠᱟᱱᱟ, ᱯᱷᱟᱭᱱᱮᱞ ᱫᱤᱱ ᱠᱟᱱᱟ᱾ ᱟᱨ ᱴᱷᱤᱠ ᱜᱮᱭᱟ, ᱛᱚᱵᱮ ᱟᱞᱮᱭᱟᱜ ᱢᱮᱪ ᱢᱟ ᱱᱟᱦᱟᱜ ᱛᱷᱟᱨᱰ ᱮᱱᱮᱡ ᱠᱟᱱᱟ᱾ ᱟᱨ ᱪᱮᱫ ᱪᱤᱠᱟᱹᱜ ᱠᱟᱱᱟ ᱱᱟᱦᱟᱜ, ᱱᱚᱣᱟ ᱥᱚᱢᱚᱭ ᱜᱮ ᱞᱟᱹᱭᱟ᱾ ᱟᱫᱚ ᱴᱷᱤᱠ ᱜᱮᱭᱟ, ᱚᱱᱮ ᱚᱱᱠᱟ ᱱᱟᱦᱟᱜ ᱜᱚᱰᱟ ᱠᱚᱫᱚ ᱟᱹᱰᱤ ᱱᱟᱯᱟᱭ ᱜᱮᱭᱟ, ᱟᱹᱰᱤ ᱛᱟᱡᱟ ᱜᱮᱭᱟ᱾ ᱟᱨ ᱮᱱᱮᱡ ᱜᱮ ᱱᱟᱦᱟᱜ ᱪᱮᱫ ᱞᱮᱠᱟ ᱞᱮ ᱮᱱᱮᱡ ᱠᱟᱱᱟ᱾ ᱟᱨ ᱱᱤᱛᱚᱜ ᱫᱚ ᱱᱟᱦᱟᱜ ᱠᱩᱸᱫᱩᱲᱤᱭᱟᱹ ᱜᱚᱰᱟ ᱥᱮᱴᱮᱨ ᱠᱟᱛᱮ ᱱᱟᱦᱟᱜ ᱫᱟᱠᱟ ᱞᱮ ᱡᱚᱢᱮᱜᱼᱟ᱾ ᱱᱚᱜᱼᱚ ᱱᱚᱝᱠᱟ ᱢᱟᱹᱰᱤ ᱫᱟᱠᱟ ᱱᱟᱦᱟᱜ ᱞᱮ ᱡᱚᱢᱮᱜᱼᱟ᱾ ᱟᱨ ᱯᱟᱛᱲᱟ ᱫᱟᱠᱟ ᱠᱚᱦᱚᱸ ᱧᱟᱢᱚᱜ ᱠᱟᱱ ᱜᱮᱭᱟ, ᱚᱱᱟ ᱠᱚᱫᱚ ᱱᱟᱦᱟᱜ ᱵᱟᱞᱮ ᱡᱚᱢᱮᱜᱼᱟ᱾ ᱢᱟᱹᱰᱤ ᱫᱟᱠᱟ ᱜᱮ ᱱᱟᱦᱟᱜ ᱞᱮ ᱡᱚᱢᱮᱜᱼᱟ᱾ ᱢᱟᱹᱰᱤ ᱫᱟᱠᱟ ᱡᱚᱢ ᱛᱮ ᱱᱟᱦᱟᱜ ᱵᱮᱥ ᱫᱷᱟᱨᱟ ᱵᱩᱡᱷᱟᱹᱜᱼᱟ᱾ ᱟᱹᱰᱤ ᱥᱤᱵᱤᱞ ᱵᱩᱡᱷᱟᱹᱜ ᱠᱟᱱᱟ᱾ ᱟᱹᱰᱤ ᱥᱤᱵᱤᱞ ᱵᱩᱡᱷᱟᱹᱜ ᱠᱟᱱᱟ᱾ ᱟᱨ ᱢᱩᱱᱜᱟᱹ ᱟᱲᱟᱜ ᱩᱛᱩ, ᱟᱨ ᱤᱧ ᱫᱚ ᱱᱟᱦᱟᱜ ᱢᱩᱱᱜᱟᱹ ᱟᱲᱟᱜ ᱩᱛᱩ ᱫᱚ ᱡᱚᱢ ᱪᱟᱵᱟ ᱜᱚᱫ ᱟᱠᱟᱫᱼᱟ᱾ ᱱᱩᱠᱩ ᱠᱚᱲᱟ ᱠᱚ ᱯᱩᱨᱟᱹ ᱞᱮ ᱪᱷᱩᱴᱟᱹᱣ ᱠᱟᱱᱟ᱾ ᱩᱱᱤ ᱢᱟ ᱱᱟᱦᱟᱜ ᱯᱮ ᱴᱷᱤᱠᱟᱹᱭ ᱠᱟᱱ ᱜᱮᱭᱟ, ᱵᱟᱹᱱᱤ ᱫᱟ, ᱥᱤᱱᱤᱭᱚᱨ ᱯᱤᱞᱟ᱾ ᱟᱨ ᱩᱱᱠᱩ ᱱᱟᱦᱟᱜ ᱦᱟᱱᱛᱮ ᱨᱮ ᱥᱤᱸᱜᱩ ᱛᱤᱠᱤᱱ᱾ ᱟᱨ ᱜᱚᱢᱭᱟ ᱫᱚ ᱱᱟᱦᱟᱜ ᱦᱟᱱᱛᱮ ᱨᱮ᱾ ᱜᱚᱢᱭᱟ ᱫᱟ᱾ ᱜᱚᱢᱭᱟ ᱫᱚ᱾ ᱠᱚᱲᱟ ᱠᱚ ᱱᱟᱦᱟᱜ ᱠᱚ ᱥᱟᱯᱲᱟᱣ ᱵᱟᱲᱟ ᱜᱚᱫ ᱮᱱᱟ ᱱᱤᱛᱚᱜ ᱫᱚ᱾ ᱟᱨ ᱱᱤᱛᱚᱜ ᱱᱟᱦᱟᱜ ᱜᱚᱰᱟ ᱱᱟᱦᱟᱜ ᱞᱮ ᱵᱚᱞᱚᱱᱟ᱾ ᱣᱟᱨᱢ ᱟᱯ ᱵᱟᱲᱟ ᱧᱚᱜ ᱮᱫᱟ ᱠᱚ ᱠᱚᱲᱟ ᱠᱚ ᱱᱤᱛᱚᱜ᱾ ᱫᱟᱫᱟ, ᱯᱩᱨᱟᱹ ᱯᱷᱤᱴ ᱛᱚ? ᱠᱤᱯᱚᱨ ᱱᱟᱦᱟᱜ ᱱᱩᱭ ᱰᱤᱰᱟ᱾ ᱢᱮᱱᱮᱡᱟᱨ ᱱᱟᱦᱟᱜ ᱵᱤᱡᱤ ᱨᱮᱜᱮ ᱢᱮᱱᱟᱭᱟ᱾ ᱪᱮᱫ ᱵᱷᱩᱜᱟᱹᱜ ᱵᱟᱹᱵᱤᱱ ᱧᱟᱢ ᱫᱟᱲᱮᱭᱟᱜ ᱠᱟᱱᱟ? ᱵᱟᱝ, ᱡᱩᱨᱩ ᱞᱟᱜᱟᱣ ᱠᱟᱱᱟ ᱪᱮ ᱵᱟᱭ ᱞᱟᱜᱟᱣ ᱠᱟᱱᱟ, ᱰᱟᱣᱩᱴ ᱨᱮ ᱢᱮᱱᱟᱜᱼᱟ᱾ ᱪᱮᱫ ᱞᱮᱠᱟ? ᱩᱱᱟᱹᱜ ᱴᱩᱵᱟᱹ᱾ ᱦᱟᱭᱤᱴ ᱠᱚᱢ ᱯᱷᱟᱭᱤᱴ ᱡᱟᱫᱟ ᱠᱚᱲᱟ ᱠᱟᱱᱟᱭ ᱱᱩᱭ ᱫᱚ᱾ ᱩᱱᱤ ᱥᱤᱝᱜᱩ ᱢᱟᱨᱰᱤ ᱥᱟᱯᱲᱟᱣ ᱨᱮ ᱢᱮᱱᱟᱭᱟ᱾ ᱵᱷᱟᱭ, ᱵᱷᱟᱭ, ᱵᱷᱟᱭ᱾ ᱵᱷᱟᱭ ᱥᱯᱳᱨᱴᱤᱝ ᱵᱟᱝ ᱢᱮᱱᱟᱜᱼᱟ᱾ ᱟᱨ ᱱᱚᱜᱼᱚᱭ ᱱᱚᱝᱠᱟᱱᱟᱜ ᱛᱟᱵᱚᱱ ᱛᱮᱦᱮᱧ ᱢᱟ ᱯᱨᱟᱭᱤᱡᱽ ᱦᱚᱸ ᱰᱷᱮᱨ ᱜᱮᱭᱟ᱾ ᱟᱨ ᱯᱩᱨᱟᱹ ᱱᱟᱦᱟᱜ ᱪᱷᱩᱴᱟᱹᱣ ᱠᱟᱱᱟ ᱱᱩᱭ ᱦᱚᱸ ᱵᱞᱚᱜ ᱵᱷᱤᱰᱤᱭᱳ ᱵᱮᱱᱟᱣ ᱱᱟᱦᱟᱜ ᱥᱤᱝᱜᱩ ᱢᱟᱨᱰᱤ᱾ ᱯᱞᱮᱭᱟᱨ ᱱᱟᱦᱟᱜ ᱪᱮᱧᱡᱽ ᱟᱠᱟᱱᱟ ᱠᱚ᱾ ᱟᱫᱚ ᱛᱮᱦᱮᱧ ᱚᱠᱚᱭ ᱚᱠᱚᱭ ᱯᱞᱮᱭᱟᱨ ᱠᱚ ᱱᱟᱦᱟᱜ ᱠᱚ ᱦᱮᱡ ᱟᱠᱟᱱᱟ ᱛᱟᱵᱚᱱ ᱧᱮᱞ ᱧᱚᱜ ᱠᱚᱣᱟ ᱵᱚ᱾ ᱪᱷᱩᱴᱟᱹᱣ ᱠᱟᱱᱟᱭ ᱱᱟᱦᱟᱜ ᱯᱩᱨᱟᱹ ᱵᱞᱚᱜ ᱵᱮᱱᱟᱣ᱾ ᱦᱮᱸ᱾ ᱚᱸᱰᱮ ᱱᱟᱜ ᱨᱟᱥᱛᱟ ᱠᱷᱟᱨᱟᱯᱟ ᱯᱟᱞᱮ 2 ᱠᱤᱞᱳᱢᱤᱴᱟᱨ ᱜᱟᱱ ᱵᱮᱥᱤ ᱯᱟᱨᱚᱢ ᱠᱟᱛᱮ᱾ ᱢᱮᱱᱮᱡᱟᱨ ᱱᱟᱦᱟᱜ ᱱᱩᱭ ᱛᱟᱨᱟᱝ᱾ ᱟᱨ ᱢᱮᱱᱮᱡᱟᱨ ᱦᱤᱥᱟᱹᱵ ᱛᱮ ᱪᱮᱫ ᱛᱮᱦᱮᱧᱟᱜ ᱢᱮᱪ ᱪᱮᱫ ᱞᱮᱠᱟ, ᱢᱟᱱᱮ ᱠᱤᱪᱷᱩ ᱟᱢᱟᱜ ᱢᱚᱪᱟᱛᱮ ᱠᱤᱪᱷᱩ ᱞᱟᱹᱭ ᱧᱚᱜ ᱢᱮ, ᱪᱮᱫ ᱞᱮᱠᱟ ᱮᱱᱮᱡ ᱟᱵᱚ? ᱦᱚᱸ, ᱛᱮᱦᱮᱧ ᱱᱚᱰᱮ ᱥᱩᱫᱟᱹᱢ ᱢᱟᱨᱰᱤ ᱥᱴᱮᱰᱤᱭᱟᱢ ᱨᱮ ᱦᱮᱡ ᱥᱮᱴᱮᱨ ᱠᱟᱱᱟᱞᱮ᱾ ᱯᱷᱟᱥᱴ ᱯᱨᱟᱭᱤᱡᱽ ᱞᱮᱠᱟᱛᱮ ᱢᱮᱱᱟᱜᱼᱟ ᱞᱟᱠᱷᱮ ᱴᱟᱠᱟ, ᱥᱮᱠᱮᱱᱰ ᱯᱨᱟᱭᱤᱡᱽ ᱢᱮᱱᱟᱜᱼᱟ 70,000, ᱟᱨ ᱛᱷᱟᱨᱰ ᱯᱷᱳᱨ ᱫᱚ ᱢᱮᱱᱟᱜᱼᱟ 40-30 ᱢᱮᱱᱟᱜᱼᱟ᱾ ᱟᱨ ᱛᱮᱦᱮᱧ ᱜᱮ ᱯᱷᱟᱭᱱᱟᱞ ᱥᱮ? ᱛᱮᱦᱮᱧ ᱜᱮ ᱯᱷᱟᱭᱱᱟᱞ᱾ ᱛᱮᱦᱮᱧ ᱫᱚ ᱱᱟᱦᱟᱜ ᱛᱤᱱᱟᱹᱜ ᱛᱟᱹᱨᱤᱠᱷ ᱠᱟᱱᱟ? ᱛᱮᱦᱮᱧ ᱛᱟᱹᱨᱤᱠᱷ ᱦᱩᱭᱩᱜ ᱠᱟᱱᱟ 8 ᱛᱟᱹᱨᱤᱠᱷ᱾ 8 ᱛᱟᱹᱨᱤᱠᱷ᱾ ᱴᱷᱤᱠ ᱜᱮᱭᱟ, ᱠᱳᱥᱤᱥ ᱟᱞᱮ ᱫᱟᱲᱮᱭᱟᱜ ᱢᱟᱠᱷᱟᱱ᱾ ᱟᱨ ᱡᱮᱢᱚᱱ ᱯᱷᱟᱥᱴ ᱯᱨᱟᱭᱤᱡᱽ ᱜᱮ ᱤᱫᱤ ᱞᱟᱹᱜᱤᱫ ᱞᱮ ᱪᱮᱥᱴᱟᱭᱟ᱾ ᱟᱫᱚ ᱚᱱᱟ ᱢᱟ ᱥᱚᱢᱚᱭ ᱜᱮ ᱞᱟᱹᱭᱟ ᱪᱮᱫ ᱪᱤᱠᱟᱹᱜ ᱠᱟᱱᱟ᱾ ᱟᱨ ᱯᱞᱮᱭᱟᱨ ᱞᱤᱥᱴ ᱠᱚᱞᱤᱧ ᱚᱞ ᱴᱷᱤᱠ ᱠᱟᱜᱼᱟ, 11 ᱯᱞᱮᱭᱟᱨ ᱠᱚ ᱮᱱᱮᱡᱼᱟ᱾ ᱟᱨ ᱱᱚᱰᱮ ᱢᱟ ᱱᱟᱦᱟᱜ ᱚᱯᱷᱥᱟᱭᱤᱰ ᱮᱱᱮᱡ 11 ᱡᱚᱱ ᱠᱟᱛᱮ᱾ ᱦᱳᱭ᱾ ᱩᱱᱤ ᱥᱟᱵᱮ ᱢᱮ, ᱩᱱᱤ ᱥᱟᱞᱟ᱾ ᱟᱫᱚ ᱟᱞᱮ ᱥᱮᱱ ᱦᱟᱸᱜ ᱟᱨ ᱟᱲᱟᱜ ᱞᱮᱱᱟ ᱞᱮ ᱛᱚ᱾ To say I wouldn't change a thing, 'cause in the story of our lives, the best of times through colored glass. Time goes on. Every little now and then, it creeps on back to shake my smile. ᱡᱟᱦᱟᱸ ᱱᱚᱣᱟ ᱠᱩᱱᱫᱩᱲᱤᱭᱟᱹ ᱵᱚᱞ ᱮᱱᱮᱡ ᱞᱮ ᱦᱮᱡ ᱞᱮᱱ ᱛᱟᱦᱮᱸᱫ, ᱟᱫᱚ ᱤᱧ ᱫᱚ ᱮᱠᱪᱩᱭᱮᱞᱤ ᱢᱟᱱᱮ ᱦᱚᱲᱢᱚ ᱨᱩᱣᱟᱹ ᱨᱩᱣᱟᱹᱧ ᱵᱩᱡᱷᱟᱹᱣ ᱨᱮᱦᱚᱸ, ᱟᱫᱚ ᱥᱟᱹᱫᱷᱩ ᱫᱟ ᱠᱷᱟᱹᱛᱤᱨ ᱜᱮ ᱦᱮᱡ ᱦᱩᱭ ᱞᱮᱱ ᱛᱟᱦᱮᱸᱫ᱾ ᱢᱮᱥᱮᱡᱟᱫ ᱞᱮ ᱛᱟᱦᱮᱸᱫ ᱤᱭᱩᱴᱩᱵᱽ ᱨᱮ ᱡᱮ ᱥᱟᱹᱫᱷᱩ ᱫᱟ ᱛᱤᱥ ᱵᱤᱱ ᱦᱤᱡᱩᱜ ᱠᱟᱱᱟ ᱢᱮᱱᱛᱮ᱾ ᱟᱹᱞᱤᱧ ᱢᱟ ᱢᱟᱲᱟᱝ ᱡᱮᱭᱥᱮ ᱞᱤᱜᱽ ᱠᱚᱨᱮ ᱟᱨ ᱠᱤᱝᱵᱟ ᱦᱟᱱᱮ ᱠᱚᱴᱚᱠ ᱠᱤᱱ ᱪᱟᱞᱟᱣ ᱞᱮᱱ ᱛᱟᱦᱮᱸᱫ, ᱚᱱᱟ ᱠᱚᱨᱮ ᱞᱤᱧ ᱧᱮᱞ ᱟᱠᱟᱫᱮᱭᱟ᱾ ᱢᱟᱱᱮ ᱟᱹᱠᱤᱱᱟᱜ ᱵᱤᱦᱮᱵᱤᱭᱟᱨ ᱦᱚᱸ ᱟᱹᱰᱤ ᱛᱟᱜᱲᱟ ᱜᱮᱭᱟ, ᱢᱟᱱᱮ ᱥᱤᱢᱯᱩᱞ᱾ ᱥᱟᱱᱛᱟᱲ ᱦᱤᱥᱟᱹᱵ ᱛᱮ ᱟᱹᱰᱤ, ᱢᱟᱱᱮ, ᱟᱹᱰᱤ ᱟᱭᱳ ᱵᱟᱵᱟ ᱠᱚ ᱥᱟᱞᱟᱜ ᱠᱟᱛᱷᱟ ᱵᱟᱨᱛᱟ ᱟᱨ ᱟᱹᱠᱤᱱᱟᱜ ᱵᱤᱦᱮᱵᱤᱭᱟᱨ ᱟᱹᱰᱤ ᱥᱤᱢᱯᱩᱞ ᱜᱮᱭᱟ᱾ ᱟᱫᱚ ᱚᱱᱟᱛᱮ ᱟᱹᱰᱤ ᱡᱳᱨ ᱞᱤᱧ ᱠᱩᱥᱤᱭᱟᱭᱟ᱾ ᱟᱨ ᱡᱟᱦᱟᱸ ᱛᱮᱦᱮᱧ ᱦᱮᱡ ᱠᱟᱛᱮ ᱥᱟᱹᱫᱷᱩ ᱫᱟ ᱥᱟᱞᱟᱜ ᱧᱟᱯᱟᱢ ᱦᱩᱭᱱᱟ, ᱚᱱᱟᱜᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱥᱟᱹᱫᱷᱩ ᱫᱟ, ᱪᱮᱫ ᱞᱮᱠᱟ ᱵᱚᱞ ᱮᱱᱮᱡ ᱠᱚᱨᱮ ᱫᱚ ᱫᱟᱲᱮ ᱵᱟᱲᱟ ᱥᱮ ᱵᱚᱞ ᱮᱱᱮᱡ ᱨᱮᱫᱚ ᱦᱮᱨᱟᱭᱮᱱᱟᱞᱮ, ᱥᱮᱢᱤ ᱯᱷᱟᱭᱱᱟᱞ ᱢᱮᱪ ᱨᱮᱞᱮ ᱦᱮᱨᱟᱭᱮᱱᱟ᱾ ᱡᱩᱫᱤ ᱞᱮ ᱫᱟᱲᱮ ᱠᱚᱜᱼᱟ, ᱮᱱᱠᱷᱟᱱ ᱫᱚ ᱯᱷᱟᱭᱱᱟᱞ ᱮᱱᱮᱡ ᱠᱚᱜᱼᱟ᱾ ᱟᱨ ᱪᱤᱠᱟᱹ ᱵᱮᱰ ᱞᱚᱠ ᱛᱟᱦᱮᱸ ᱠᱟᱱᱟ, ᱦᱮᱨᱟᱭᱮᱱᱟ᱾ ᱟᱨ ᱟᱹᱵᱤᱱ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ ᱡᱮ ᱟᱹᱞᱤᱧ ᱪᱮᱛᱟᱱ ᱨᱮ ᱩᱱᱟᱹᱜ ᱢᱟᱱᱮ ᱫᱟᱭᱟ ᱫᱩᱞᱟᱹᱲ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱠᱷᱚᱱᱟᱜ ᱦᱚᱸ ᱥᱟᱹᱜᱩ ᱫᱟ ᱟᱭᱢᱟ ᱥᱟᱨᱦᱟᱣ, ᱪᱮᱫᱟᱜ ᱡᱮ ᱟᱹᱵᱤᱱ ᱧᱮᱞᱛᱮ ᱢᱟᱱᱮ ᱨᱮᱸᱜᱮᱡ ᱦᱚᱲ ᱠᱷᱚᱱᱟᱜ ᱟᱹᱵᱤᱱ ᱡᱟᱦᱟᱸ ᱩᱱᱟᱹᱜ ᱢᱟᱱᱮ ᱢᱟᱨᱟᱝ ᱢᱟᱨᱟᱝ ᱯᱷᱩᱴᱵᱚᱞ ᱵᱤᱱ ᱢᱮᱪ ᱠᱚᱨᱮ ᱵᱤᱱ ᱠᱷᱮᱞ ᱟᱠᱟᱫᱼᱟ, ᱛᱚ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣᱟ, ᱪᱮᱫᱟᱜ ᱡᱮ ᱨᱮᱸᱜᱮᱡ ᱦᱚᱯᱚᱱ ᱦᱩᱭ ᱠᱟᱛᱮ ᱡᱟᱦᱟᱸ ᱩᱱᱟᱹᱜ ᱢᱟᱨᱟᱝ ᱢᱟᱱᱮ ᱵᱚᱲᱚ ᱵᱚᱲᱚ ᱢᱮᱪ ᱠᱚᱨᱮ ᱵᱤᱱ ᱠᱷᱮᱞ ᱟᱠᱟᱫᱼᱟ, ᱚᱱᱟᱜᱮ ᱢᱟᱱᱮ ᱟᱹᱞᱤᱧ ᱚᱱᱛᱚᱨ ᱠᱷᱚᱱᱟᱜ ᱟᱹᱰᱤ ᱨᱟᱹᱥᱠᱟᱹ ᱞᱤᱧ ᱵᱩᱡᱷᱟᱹᱣᱟ᱾ ᱴᱷᱤᱠ ᱜᱮᱭᱟ, ᱟᱨ ᱟᱹᱰᱤ ᱟᱹᱰᱤ ᱥᱟᱨᱦᱟᱣ ᱜᱮ᱾ ᱟᱨ ᱢᱟᱱᱮ ᱱᱚᱝᱠᱟ ᱜᱮ ᱥᱟᱯᱳᱨᱴ, ᱦᱳᱭ, ᱥᱟᱯᱳᱨᱴ ᱵᱤᱱ ᱮᱢᱟᱜ ᱞᱤᱧᱟ᱾ ᱟᱨ ᱱᱚᱝᱠᱟ ᱜᱮ ᱥᱟᱯᱳᱨᱴ ᱠᱚ ᱮᱢᱟᱹᱧ ᱯᱮ, ᱟᱨ ᱟᱯᱮ ᱦᱚᱸ ᱥᱟᱯᱳᱨᱴ ᱠᱚ ᱮᱢᱟ ᱯᱮᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱥᱟᱹᱜᱩ ᱫᱟ, ᱟᱹᱞᱤᱧ ᱦᱚᱸ ᱢᱤᱫᱴᱟᱝ ᱵᱞᱚᱜ ᱪᱮᱱᱮᱞ ᱞᱤᱧ ᱠᱷᱩᱞᱟᱹᱣ ᱠᱟᱜᱼᱟ ᱱᱟᱜ᱾ ᱴᱷᱤᱠ ᱜᱮᱭᱟ, ᱢᱟ ᱟᱨ ᱱᱩᱭ ᱦᱚᱸ ᱥᱚᱱᱚᱛ ᱴᱩᱰᱩ ᱵᱞᱚᱜ ᱠᱷᱚᱱ ᱦᱚᱸ ᱥᱟᱯᱳᱨᱴ ᱮ ᱯᱮ, ᱟᱨ ᱥᱟᱯᱳᱨᱴ ᱮ ᱯᱮ, ᱟᱨ ᱱᱩᱭᱟᱜ ᱪᱮᱱᱮᱞ ᱦᱚᱸ ᱥᱟᱵᱥᱠᱨᱟᱭᱤᱵ ᱟᱨ ᱥᱮᱭᱟᱨ ᱠᱟᱜ ᱯᱮ᱾ ᱟᱨ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱟᱨ ᱟᱹᱰᱤ ᱟᱹᱰᱤ ᱥᱟᱯᱳᱨᱴ ᱞᱤᱧ ᱪᱟᱞᱟᱭ ᱠᱟᱱᱟ, ᱟᱨ ᱟᱯᱮ ᱦᱚᱸ ᱡᱮᱢᱚᱱ ᱥᱟᱯᱳᱨᱴ ᱪᱟᱞᱟᱭ ᱯᱮ᱾ ᱟᱨ ᱤᱱᱟᱹᱜᱮ ᱟᱹᱞᱤᱧ ᱯᱟᱦᱴᱟ ᱥᱮᱫ ᱠᱷᱚᱱᱟᱜ ᱱᱚᱣᱟ ᱜᱮ ᱟᱨᱫᱟᱥ᱾ ᱴᱷᱤᱠ ᱜᱮᱭᱟ, ᱟᱭᱢᱟ ᱥᱟᱨᱦᱟᱣ ᱥᱟᱹᱜᱩ ᱫᱟ᱾ ᱟᱫᱚ ᱠᱷᱟᱱ ᱵᱟᱭ ᱟᱸᱡᱚᱢᱚᱜᱼᱟ᱾ ᱟᱨ ᱛᱮᱦᱮᱧᱤᱡ ᱢᱮᱱᱮᱡᱟᱨ ᱫᱚ ᱱᱟᱦᱟᱜ ᱛᱟᱵᱚᱱ ᱛᱟᱦᱮᱸ ᱞᱮᱱᱟᱭ ᱜᱳᱯᱟᱞ ᱫᱟ᱾ ᱟᱨ ᱟᱹᱛᱩ ᱫᱚ ᱱᱟᱦᱟᱜ ᱫᱟᱢᱵᱮᱲᱟ, ᱟᱨ ᱫᱟᱢᱵᱮᱲᱟ ᱴᱤᱢ ᱠᱷᱚᱱ ᱜᱮᱞᱮ ᱮᱱᱮᱡ ᱠᱟᱱᱟ ᱛᱟᱦᱮᱸᱫ᱾ ᱟᱨ ᱱᱩᱠᱤᱱ ᱫᱚ 1 ᱱᱚᱢᱵᱚᱨ ᱢᱮᱱᱮᱡᱟᱨ ᱠᱟᱱᱟ ᱱᱟᱦᱟᱜ ᱠᱤᱱ, ᱜᱳᱯᱟᱞ ᱫᱟ ᱛᱟᱹᱠᱤᱱ ᱫᱚ ᱟᱥᱤᱥᱴᱮᱱᱴ ᱢᱮᱱᱮᱡᱟᱨ᱾ ᱟᱨ ᱱᱮ ᱤᱱᱟᱹᱜ ᱥᱤᱨᱯᱟᱹ ᱱᱟᱦᱟᱜ ᱵᱚᱱ ᱧᱟᱢ ᱟᱠᱟᱫᱼᱟ᱾ ᱟᱫᱚ ᱜᱳᱯᱟᱞ ᱫᱟ, ᱯᱟᱪᱮᱫ ᱫᱩᱠ ᱫᱷᱟᱨᱟ ᱵᱤᱱ ᱵᱩᱡᱷᱟᱹᱣ ᱠᱮᱜᱼᱟ? ᱫᱩᱠ ᱫᱚ ᱵᱟᱹᱞᱤᱧ ᱵᱩᱡᱷᱟᱹᱣᱟ, ᱡᱩᱫᱤ ᱨᱮᱜᱩᱞᱟᱨᱚᱜ ᱠᱷᱟᱱ ᱵᱚ ᱟᱨᱦᱚᱸ ᱱᱚᱝᱠᱟ ᱜᱮ ᱨᱟᱹᱥᱠᱟᱹ ᱵᱩᱡᱷᱟᱹᱜᱼᱟ ᱯᱟᱪᱮ? ᱨᱟᱹᱥᱠᱟᱹ ᱵᱩᱡᱷᱟᱹᱜᱼᱟ, ᱟᱨᱦᱚᱸ ᱟᱹᱰᱤ ᱜᱟᱱ ᱜᱮᱢ ᱢᱮᱱᱟᱜ ᱜᱮᱭᱟ᱾ ᱦᱳᱭ, ᱟᱫᱚ ᱮᱱᱮᱡ ᱨᱮᱢᱟ ᱦᱮᱨᱟᱣ ᱫᱟᱲᱮ ᱢᱮᱱᱟᱜ ᱟᱠᱟᱫ ᱜᱮ ᱯᱟᱪᱮ? ᱦᱮᱨᱟᱣ ᱩᱛᱟᱹᱨ ᱮᱱᱟ ᱵᱚᱱ ᱱᱟᱦᱟᱜ᱾ ᱱᱤᱛᱚᱜ ᱫᱚ ᱱᱟᱦᱟᱜ ᱦᱳᱴᱮᱞ ᱞᱮ ᱥᱮᱴᱮᱨ ᱜᱚᱫ ᱟᱠᱟᱱᱟ᱾ ᱱᱤᱛᱚᱜ ᱫᱚ ᱱᱟᱦᱟᱜ ᱫᱟᱠᱟ ᱞᱮ ᱡᱚᱢ ᱞᱟᱹᱜᱤᱫ᱾ ᱱᱤᱛᱚᱜ ᱫᱚ ᱟᱹᱭᱩᱵ ᱦᱩᱭᱩᱜ ᱠᱟᱱᱟ, 8 ᱵᱟᱡᱮ ᱧᱤᱫᱟᱹ ᱱᱟᱦᱟᱜ᱾ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱞᱮ ᱚᱲᱟᱜ ᱱᱟᱦᱟᱜ ᱞᱮ ᱡᱮ ᱡᱟᱦᱟᱨᱚᱜᱼᱟ᱾ ᱱᱤᱛᱚᱜ ᱫᱚ ᱱᱟᱦᱟᱜ ᱦᱳᱴᱮᱞ ᱞᱮ ᱡᱚᱢᱮᱜᱼᱟ ᱫᱮᱥᱤ ᱥᱤᱢ ᱡᱤᱞ ᱱᱟᱦᱟᱜ᱾ ᱚᱱᱮ ᱯᱮ ᱧᱮᱞ ᱫᱟᱲᱮᱭᱟᱜ ᱠᱟᱱᱟ ᱫᱮᱥᱤ ᱥᱤᱢ ᱡᱤᱞ ᱟᱨ ᱱᱚᱛᱮ ᱨᱮ ᱟᱹᱞᱩ ᱵᱷᱟᱡᱟ᱾ ᱟᱨ ᱠᱚᱲᱟ ᱠᱚ ᱱᱟᱦᱟᱜ ᱱᱩᱠᱩ ᱪᱷᱩᱴᱟᱹᱣ ᱠᱟᱱᱟ ᱠᱚ᱾ ᱟᱨ ᱵᱟᱫ ᱵᱟᱹᱠᱤ ᱠᱚᱲᱟ ᱠᱚ ᱱᱟᱦᱟᱜ ᱦᱟᱱᱠᱩ ᱦᱟᱱᱛᱮ ᱨᱮ᱾ ᱟᱹᱰᱤ ᱟᱹᱰᱤ ᱠᱩᱥᱤᱧ ᱵᱩᱡᱷᱟᱹᱣᱮᱫᱼᱟ᱾ ᱛᱮᱦᱮᱧ ᱩᱛᱟᱹᱨ ᱥᱟᱹᱫᱷᱩ ᱫᱟ ᱦᱟᱸᱜ ᱵᱚᱞᱚ ᱵᱚᱞᱚᱱ ᱠᱟᱱᱟ ᱦᱟᱸᱜ᱾ ᱠᱚᱲᱟ ᱠᱚ ᱦᱟᱱᱛᱮ ᱨᱮ ᱢᱮᱱᱟᱜ ᱠᱚᱣᱟ, ᱵᱟᱫ ᱵᱟᱹᱠᱤ ᱠᱚᱲᱟ ᱠᱚ᱾ ᱟᱨ ᱱᱩᱭ ᱜᱮ ᱦᱟᱸᱜ ᱠᱮᱯᱴᱮᱱ ᱢᱟ᱾ ᱢᱟ, ᱢᱟ, ᱵᱮᱥ ᱠᱚ ᱫᱩᱲᱩᱵ ᱟᱸᱡᱚᱢᱟ᱾ ᱟᱨ ᱪᱮᱫ, ᱟᱨ ᱤᱭᱟᱹ ᱠᱚᱫᱚᱢ ᱡᱚᱢ ᱦᱚᱪᱚ ᱞᱮᱭᱟ ᱪᱮ ᱵᱟᱝ? ᱠᱟᱹᱥᱤ ᱡᱤᱞ ᱠᱚᱫᱚ? ᱚᱠᱚᱭ ᱢᱟ? ᱠᱟᱹᱥᱤ ᱡᱤᱞ᱾ ᱦᱳᱭ᱾ ᱠᱟᱹᱥᱤ ᱡᱤᱞ ᱦᱚᱸ ᱵᱚᱱ ᱡᱚᱢᱟ, ᱥᱤᱢ ᱡᱤᱞ ᱦᱚᱸ᱾ ᱦᱳᱭ᱾ ᱦᱮᱨᱟᱣ ᱧᱚᱜ ᱠᱟᱱᱟ᱾ ᱟᱨ ᱛᱮᱦᱮᱧ ᱫᱚ ᱱᱟᱦᱟᱜ ᱦᱮᱨᱟᱣ ᱠᱟᱱ ᱨᱮᱦᱚᱸ ᱞᱮ ᱡᱤᱞ ᱞᱮ ᱡᱚᱢᱮᱜᱼᱟ, ᱥᱤᱢ ᱡᱤᱞ᱾ ᱟᱨ ᱴᱷᱤᱠ ᱜᱮᱭᱟ, ᱱᱤᱛᱚᱜ ᱫᱚ ᱡᱚᱢ ᱞᱮ ᱥᱴᱟᱨᱴ ᱞᱮᱜᱮ ᱟᱨ ᱡᱚᱢ ᱵᱟᱲᱟ ᱠᱟᱛᱮ ᱱᱟᱦᱟᱜ ᱞᱮ ᱡᱮ ᱡᱟᱦᱟᱨᱚᱜᱼᱟ᱾ ᱟᱨ ᱴᱷᱤᱠ ᱜᱮᱭᱟ ᱛᱚᱵᱮ ᱢᱟ᱾ ᱟᱨ ᱱᱤᱛᱚᱜ ᱫᱚ ᱱᱟᱦᱟᱜ ᱚᱲᱟᱜ ᱥᱮᱴᱮᱨ ᱦᱩᱭᱱᱟ ᱱᱟᱦᱟᱜ, ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ᱾ ᱟᱨ ᱚᱱᱮ ᱚᱱᱠᱟ ᱦᱮᱨᱟᱭᱱᱟᱞᱮ ᱥᱮᱢᱤ ᱯᱷᱟᱭᱱᱟᱞ ᱨᱮ, ᱟᱨ ᱫᱩᱠ ᱫᱷᱟᱨᱟ ᱵᱩᱡᱷᱟᱹᱣᱮᱱᱟ᱾ ᱟᱨ ᱫᱟᱲᱮ ᱠᱚᱜ ᱠᱷᱟᱱ ᱞᱮ ᱯᱷᱟᱭᱱᱟᱞ ᱦᱩᱱᱟᱹᱝ ᱞᱮ ᱮᱱᱮᱡ ᱠᱮᱜᱼᱟ᱾ ᱟᱨ ᱴᱟᱭᱤᱢ ᱦᱚᱸ ᱱᱟᱥᱮᱱᱟᱜ ᱠᱚᱢ ᱧᱚᱜ ᱮᱱᱟ ᱥᱮᱢᱤ ᱯᱷᱟᱭᱱᱟᱞ ᱮᱱᱮᱡ ᱞᱟᱹᱜᱤᱫ ᱛᱮ, ᱟᱨ ᱵᱟᱞᱮ ᱫᱟᱲᱮ ᱫᱟᱲᱮᱭᱟᱫᱼᱟ᱾ ᱟᱨ ᱴᱷᱤᱠ ᱜᱮᱭᱟ, ᱚᱱᱮ ᱚᱱᱠᱟ ᱫᱩᱠ ᱢᱟ ᱵᱩᱡᱷᱟᱹᱣᱮᱱ ᱜᱮᱭᱟ᱾ ᱟᱨ ᱚᱸᱰᱮ ᱥᱮᱴᱮᱨ ᱠᱟᱛᱮᱫ, ᱚᱱᱟ ᱜᱚᱰᱟ ᱨᱮ ᱥᱮᱴᱮᱨ ᱠᱟᱛᱮᱫ ᱯᱟᱵᱽᱞᱤᱠ ᱥᱟᱯᱳᱨᱴ ᱠᱚᱦᱚᱸ ᱟᱹᱰᱤ ᱰᱷᱮᱨ ᱜᱮᱞᱮ ᱧᱟᱢ ᱞᱮᱜᱼᱟ᱾ ᱟᱨ ᱤᱧ ᱨᱮᱱ ᱱᱟᱦᱟᱜ ᱱᱚᱣᱟ ᱪᱮᱱᱮᱞ ᱨᱮᱱ ᱥᱟᱵᱥᱠᱨᱟᱭᱵᱟᱨ ᱦᱚᱸ ᱱᱟᱦᱟᱜ ᱠᱚ ᱦᱮᱡ ᱞᱮᱱᱟ ᱟᱨ ᱩᱱᱠᱩ ᱥᱟᱞᱟᱜ ᱱᱟᱦᱟᱜ ᱟᱹᱰᱤ ᱜᱮᱞᱮ ᱠᱟᱛᱷᱟᱭᱮᱱᱟ ᱟᱨ ᱟᱹᱰᱤ ᱰᱷᱮᱨ ᱥᱟᱯᱳᱨᱴ ᱠᱚᱠᱚ ᱮᱢ ᱞᱮᱜᱼᱟ᱾ ᱟᱨ ᱪᱤᱠᱟᱹᱭᱟ, ᱵᱟᱞᱮ ᱫᱟᱲᱮ ᱞᱮᱱᱟ, ᱦᱮᱨᱟᱭᱮᱱᱟᱞᱮ᱾ ᱟᱨ ᱴᱷᱤᱠ ᱜᱮᱭᱟ, ᱚᱱᱮ ᱚᱱᱠᱟ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱟᱠᱟᱱᱟ᱾ ᱟᱨ ᱴᱷᱤᱠ ᱜᱮᱭᱟ, ᱛᱚᱵᱮ ᱢᱟ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ᱾ ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾